ᱵᱟᱝᱞᱟᱫᱮᱥᱤ ᱜᱷᱩᱥᱯᱮᱴᱤᱭᱟ ᱜᱷᱚᱨ ᱡᱟᱢᱟᱭ ᱵᱚᱞᱳᱜᱮ ᱛᱚ ᱟᱧᱡᱟᱢ ᱵᱷᱩᱜᱛᱳᱜᱮ᱾ ᱡᱟᱦᱟᱸᱭ ᱱᱚᱝᱠᱟ ᱡᱚᱵᱚᱨᱡᱚᱥᱛᱤ ᱵᱷᱟᱵᱮ ᱟᱵᱚᱣᱟᱜ ᱚᱛ ᱦᱟᱥᱟ, ᱡᱩᱢᱤ ᱡᱟᱭᱜᱟ ᱥᱮ ᱵᱟᱝ ᱢᱟᱹᱭ ᱜᱤᱫᱽᱨᱟᱹ, ᱵᱤᱴᱤ ᱜᱤᱫᱽᱨᱟᱹ ᱥᱮ ᱵᱟᱹᱦᱩ ᱵᱤᱴᱤ ᱪᱮᱛᱟᱱ ᱨᱮ ᱱᱟᱦᱟᱪᱟᱨ ᱠᱚ ᱠᱟᱹᱢᱤᱭᱮᱫ ᱠᱟᱱᱟ ᱥᱮ ᱡᱩᱢᱤ ᱡᱟᱭᱜᱟ ᱪᱮᱛᱟᱱ ᱨᱮ ᱚᱛᱛᱟᱪᱟᱨ ᱠᱚ ᱠᱟᱹᱢᱤᱭᱮᱫ ᱠᱟᱱᱟ, ᱡᱚᱵᱚᱨᱡᱚᱥᱛᱤ ᱡᱚᱨ ᱡᱩᱞᱩᱢ ᱠᱚ ᱫᱚᱠᱷᱚᱞᱮᱫ ᱠᱟᱱᱟ, ᱱᱩᱠᱩ ᱥᱟᱶ ᱛᱮᱫᱚ ᱢᱤᱫᱴᱟᱝ ᱠᱟᱛᱷᱟ ᱜᱮᱭ ᱨᱚᱲᱟ, ᱞᱟᱹᱲᱦᱟᱹᱭ᱾ ᱦᱮᱸ ᱜᱟᱛᱮ ᱠᱚ, ᱢᱤᱫᱴᱟᱝ ᱠᱟᱛᱷᱟ ᱜᱮᱭ ᱨᱚᱲᱟ, ᱞᱟᱹᱲᱦᱟᱹᱭ᱾ हम लोग तो बोली ही नहीं पसंद कर रहे हैं, तो फिर उसका लिपि कैसे एक्सेप्ट कर सकते हैं? मेरा नाम है दिलीप कुमार टुडू। ᱵᱷᱟᱥᱟ ᱵᱳᱭᱜᱟᱱᱤᱠ, ᱵᱷᱟᱥᱟᱵᱤᱫ ᱠᱚ ᱢᱮᱱᱟᱜ ᱠᱚᱣᱟ᱾ ᱫᱷᱚᱨᱚᱢ ᱯᱚᱨᱤᱵᱚᱨᱛᱚᱱ ᱨᱮᱱᱟᱜ ᱮᱡᱮᱱᱰᱟ ᱢᱮᱱᱟᱜᱼᱟ, ᱚᱱᱟ ᱪᱟᱵᱟᱜ ᱛᱟᱠᱚᱣᱟ ᱟᱨ ᱟᱠᱚᱣᱟᱜ ᱞᱟᱡ ᱫᱟᱠᱟ ᱦᱚᱸ ᱪᱟᱵᱟᱜᱼᱟ᱾ ᱚᱱᱟ ᱠᱷᱟᱹᱛᱤᱨ ᱛᱮᱜᱮ ᱱᱩᱠᱩ ᱫᱚ ᱚᱞᱪᱤᱠᱤ ᱞᱤᱯᱤ ᱫᱚ ᱵᱟᱝ ᱠᱚ ᱞᱟᱹᱜᱩ ᱦᱚᱪᱚᱣᱟᱜ ᱠᱟᱱᱟ ᱟᱨ ᱵᱟᱝ ᱠᱚ ᱪᱟᱞᱟᱣ ᱦᱚᱪᱚᱣᱟᱜ ᱠᱟᱱᱟ᱾ ᱵᱟᱝᱞᱟᱫᱮᱥᱤ ᱜᱷᱩᱥᱯᱮᱴᱤᱭᱟ ᱜᱷᱚᱨ ᱡᱟᱢᱟᱭ ᱵᱚᱞᱳᱜᱮ ᱛᱚ ᱟᱧᱡᱟᱢ ᱵᱷᱩᱜᱛᱳᱜᱮ᱾ ᱵᱟᱝᱞᱟᱫᱮᱥᱤ ᱜᱷᱩᱥᱯᱮᱴᱤᱭᱟ ᱥᱟᱵᱫᱷᱟᱱ᱾ ᱵᱟᱝᱞᱟᱫᱮᱥ ᱱᱚᱝᱠᱟ ᱜᱮ ᱟᱱᱫᱳᱞᱚᱱ ᱟᱱᱫᱳᱞᱚᱱ ᱛᱮᱵᱚᱱ ᱜᱚᱡᱚᱜᱼᱟ, ᱜᱚᱡ ᱪᱟᱞᱟᱜ ᱟᱵᱚᱱ᱾ ᱮᱱᱛᱮ ᱨᱮᱦᱚᱸ ᱟᱵᱚᱨᱮᱱ ᱵᱟᱹᱦᱩ ᱵᱤᱴᱤ ᱡᱟᱦᱟᱸᱭ ᱢᱮᱱᱟᱜ ᱠᱚᱣᱟ, ᱡᱚᱞᱦᱟ ᱴᱷᱮᱡ ᱥᱮ ᱢᱩᱥᱞᱟᱹ ᱴᱷᱮᱡ ᱡᱟᱶᱟᱭᱚᱜ ᱫᱚ ᱵᱟᱠᱚ ᱵᱟᱹᱜᱤᱭᱟ ᱟᱨ ᱵᱟᱝᱵᱚᱱ ᱰᱟᱱᱴᱟᱣ ᱫᱟᱲᱮᱭᱟᱠᱚᱣᱟ᱾ ᱛᱚ ᱱᱚᱣᱟ ᱨᱮᱱ ᱫᱩᱥᱤᱫᱟᱨ ᱫᱚ ᱚᱠᱚᱭ ᱠᱟᱱᱟ ᱠᱚ? ᱡᱟᱦᱟᱸ ᱱᱤᱭᱟᱹ ᱞᱟᱦᱟᱨᱮ ᱤᱞᱮᱠᱥᱚᱱ ᱦᱩᱭᱱᱟ, ᱤᱞᱮᱠᱥᱚᱱ ᱞᱟᱦᱟᱨᱮ ᱟᱭᱢᱟ ᱟᱭᱢᱟ ᱦᱚᱲ ᱜᱮ ᱱᱚᱝᱠᱟ ᱤᱱᱴᱟᱨᱵᱷᱤᱭᱩ ᱨᱮ ᱱᱚᱝᱠᱟ ᱠᱚ ᱠᱩᱠᱞᱤ ᱵᱟᱲᱟ ᱞᱮᱫ ᱠᱚᱣᱟ ᱠᱚ, ᱠᱩᱞᱤ ᱵᱟᱲᱟ ᱞᱮᱫ ᱠᱚᱣᱟ ᱠᱚ ᱡᱮ ᱵᱚᱞᱮ ᱥᱟᱹᱨᱤᱜᱮ ᱵᱟᱝᱞᱟᱫᱮᱥᱤ ᱜᱷᱩᱥᱯᱮᱴᱤᱭᱟᱹ ᱱᱚᱣᱟ ᱡᱷᱟᱲᱠᱷᱚᱸᱰ ᱯᱚᱱᱚᱛ ᱨᱮ, ᱡᱷᱟᱲᱠᱷᱚᱸᱰ ᱫᱤᱥᱚᱢ ᱨᱮᱠᱚ ᱵᱚᱞᱚᱜ ᱠᱟᱱᱟ? ᱩᱱ ᱡᱚᱠᱷᱚᱱ ᱵᱚᱭᱟᱱ ᱠᱚ ᱮᱢ ᱞᱮᱫᱟ, ᱵᱟᱝ, ᱵᱟᱝ ᱠᱚ ᱵᱚᱞᱚᱜ ᱠᱟᱱᱟ᱾ ᱚᱠᱚᱭᱴᱟᱜ ᱞᱟᱹᱭ ᱠᱮᱫᱟ ᱵᱚᱞᱚᱜ ᱠᱟᱱᱟ ᱠᱚ? ᱱᱚᱣᱟ ᱠᱟᱛᱷᱟ ᱠᱚ ᱢᱮᱱ ᱞᱮᱜᱼᱟ᱾ ᱛᱚ ᱦᱮᱸ ᱜᱟᱛᱮ ᱠᱚ, ᱛᱮᱦᱮᱧ ᱱᱚᱣᱟ ᱠᱟᱛᱷᱟ ᱜᱤᱧ ᱵᱟᱲᱟᱭ ᱦᱚᱪᱚ ᱯᱮᱭᱟ ᱟᱨ ᱱᱚᱣᱟ ᱠᱟᱛᱷᱟ ᱜᱤᱧ ᱵᱩᱡᱷᱟᱹᱣ ᱦᱚᱪᱚ ᱯᱮᱭᱟ, ᱢᱟᱢᱞᱟ ᱪᱮᱫ ᱠᱟᱱᱟ ᱟᱨ ᱜᱷᱚᱴᱚᱱᱟ ᱪᱮᱫ ᱠᱟᱱᱟ, ᱡᱟᱦᱟᱸ ᱫᱚ ᱯᱟᱹᱦᱤᱞ ᱠᱞᱤᱯ ᱨᱮᱯᱮ ᱧᱮᱞ ᱠᱮᱫᱟ᱾ ᱵᱟᱝᱢᱟ ᱱᱚᱝᱠᱟ ᱥᱳᱥᱟᱞ ᱢᱤᱰᱤᱭᱟ ᱨᱮ ᱧᱮᱞᱚᱜᱚᱜ ᱠᱟᱱᱟ ᱡᱮ ᱵᱚᱞᱮ ᱵᱟᱭᱤᱠ, ᱢᱚᱴᱚᱨ ᱥᱟᱭᱠᱮᱞ ᱱᱤᱭᱮᱛᱮ ᱟᱱᱫᱳᱞᱚᱱ ᱫᱟᱠᱚ ᱥᱮ ᱨᱮᱞᱤ ᱫᱟᱠᱚ᱾ ᱚᱱᱟ ᱨᱮᱞᱤ ᱨᱮ ᱱᱚᱝᱠᱟ ᱠᱚ ᱢᱮᱱᱮᱫ ᱠᱟᱱᱟ ᱡᱮ ᱵᱚᱞᱮ ᱵᱟᱝᱞᱟᱫᱮᱥᱤ ᱜᱷᱩᱥᱯᱮᱴᱤᱭᱟᱹ ᱠᱚ ᱢᱟᱨ ᱠᱮ ᱵᱷᱟᱜᱟᱱᱟ ᱦᱮ, ᱱᱚᱣᱟ ᱠᱟᱛᱷᱟ ᱠᱚ ᱢᱮᱱᱮᱫ ᱠᱟᱱᱟ᱾ ᱛᱚ ᱱᱚᱣᱟ ᱨᱮᱱ ᱫᱟᱭ ᱫᱚ ᱚᱠᱚᱭ ᱠᱟᱱᱟ ᱠᱚ? ᱚᱠᱚᱭ ᱦᱩᱭ ᱫᱟᱲᱮᱭᱟᱜᱼᱟ? ᱟᱯᱮ ᱦᱩᱫᱤᱥᱚᱜ ᱛᱟᱵᱚᱱ ᱯᱮ ᱟᱨ ᱜᱩᱱᱟᱹᱱᱚᱜ ᱛᱟᱵᱚᱱ ᱯᱮ᱾ ᱛᱚ ᱱᱚᱣᱟ ᱜᱮ ᱯᱷᱩᱞ ᱰᱤᱴᱮᱞᱥ ᱵᱷᱟᱵᱮ ᱤᱧ ᱞᱟᱹᱭ ᱯᱮᱭᱟ ᱜᱟᱛᱮ ᱠᱚ, ᱵᱟᱲᱟᱭ ᱦᱚᱪᱚ ᱵᱚᱱᱟᱹᱧ ᱟᱨᱤᱧ ᱵᱩᱡᱷᱟᱹᱣ ᱦᱚᱪᱚ ᱵᱚᱱᱟ᱾ ᱵᱟᱱᱟ ᱦᱚᱲ ᱛᱟᱭᱚᱢ ᱛᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵᱽ ᱪᱮᱱᱮᱞ ᱨᱮ᱾ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱯᱟᱹᱦᱤᱞ ᱨᱮ ᱤᱱᱴᱨᱳ ᱵᱷᱤᱰᱤᱭᱳ ᱯᱮ ᱧᱮᱞ ᱪᱩᱠᱟᱹᱣ ᱠᱮᱫᱟ ᱥᱮ ᱛᱷᱟᱢᱵᱱᱮᱞ ᱴᱟᱭᱴᱮᱞ ᱠᱚᱨᱮ ᱦᱚᱸ ᱯᱮ ᱧᱮᱞ ᱪᱩᱠᱟᱹᱣ ᱠᱮᱫᱟ ᱟᱨ ᱯᱮ ᱵᱟᱲᱟᱭ ᱠᱮᱫᱟ, ᱵᱩᱡᱷᱟᱹᱣ ᱠᱮᱫᱟ ᱯᱮ ᱡᱮ ᱚᱠᱟ ᱞᱮᱠᱟ ᱟᱵᱚ ᱥᱟᱱᱛᱟᱞ ᱥᱚᱢᱟᱡᱽ ᱨᱮᱱ ᱦᱚᱲ, ᱥᱟᱱᱛᱟᱞ ᱯᱟᱨᱜᱟᱱᱟ ᱨᱮᱱ ᱦᱚᱲ ᱱᱟᱦᱟᱜ ᱠᱚ ᱨᱮᱞᱤᱭᱮᱫ ᱠᱟᱱᱟ᱾ ᱥᱮ ᱨᱮᱞᱤ ᱨᱮ ᱱᱚᱝᱠᱟ ᱠᱚ ᱢᱮᱱ ᱦᱚᱪᱚᱭᱮᱫᱟ ᱡᱮ ᱵᱚᱞᱮ ᱵᱟᱝᱞᱟᱫᱮᱥᱤ ᱜᱷᱩᱥᱯᱮᱴᱤᱭᱟ ᱜᱷᱟᱨ ᱡᱟᱶᱟᱭ ᱵᱚᱱᱫ ᱠᱟᱨᱳ, ᱵᱚᱱᱫ ᱠᱟᱨᱳ, ᱱᱚᱝᱠᱟ ᱠᱚ ᱢᱮᱱ ᱦᱚᱪᱚᱭᱮᱫᱟ᱾ ᱟᱨ ᱥᱮ ᱵᱟᱝ ᱥᱟᱶᱛᱮ ᱱᱚᱣᱟ ᱦᱚᱸᱠᱚ ᱢᱮᱱᱫᱟ, ᱵᱟᱝᱞᱟᱫᱮᱥᱤ ᱜᱷᱩᱥᱯᱮᱴᱤᱭᱟ ᱠᱚ ᱢᱟᱨ ᱠᱮ ᱵᱷᱟᱜᱟᱱᱟ ᱦᱮ, ᱵᱚᱱᱫ ᱠᱟᱨᱳ, ᱵᱚᱱᱫ ᱠᱟᱨᱳ, ᱱᱚᱣᱟ ᱠᱟᱛᱷᱟ ᱠᱚ ᱢᱮᱱ ᱦᱚᱪᱚᱭᱮᱫᱟ᱾ ᱛᱚ ᱤᱧ ᱢᱤᱫᱴᱮᱡ ᱠᱟᱛᱷᱟ ᱜᱤᱧ ᱢᱮᱱᱟ ᱜᱟᱛᱮ ᱠᱚ, ᱱᱚᱣᱟ ᱨᱮᱱ ᱫᱳᱥᱤᱫᱟᱨ, ᱱᱚᱣᱟ ᱡᱟᱦᱟᱸ ᱜᱟᱹᱞᱛᱤ ᱦᱩᱭ ᱠᱟᱱᱟ, ᱱᱚᱣᱟ ᱨᱮᱱ ᱵᱟᱹᱲᱤᱡ ᱦᱚᱲ ᱫᱚ ᱚᱠᱚᱭ ᱠᱟᱱᱟ ᱠᱚ? ᱱᱚᱣᱟ ᱨᱮᱱ ᱫᱳᱥᱤᱫᱟᱨ ᱫᱚ ᱮᱠᱢᱟᱛᱨᱚ ᱟᱵᱚ ᱠᱟᱱ ᱜᱮᱭᱟᱵᱚᱱ᱾ ᱡᱟᱦᱟᱸᱭ ᱫᱚ ᱮᱴᱟᱜ ᱦᱚᱲ ᱫᱚ ᱵᱟᱝᱵᱚᱱ ᱢᱮᱱ ᱫᱟᱲᱮᱭᱟᱠᱚᱣᱟ᱾ ᱡᱟᱦᱟᱸᱭ ᱟᱵᱚᱨᱮᱱ ᱥᱚᱨᱠᱟᱨ ᱡᱟᱦᱟᱸᱭ ᱢᱮᱱᱟᱭᱟ, ᱦᱮᱢᱚᱱᱛ ᱥᱚᱨᱮᱱ, ᱱᱟᱦᱟᱜ ᱱᱩᱭ ᱵᱷᱳᱴ ᱵᱚᱱ ᱮᱢᱟᱣ ᱠᱟᱫᱮᱭᱟ ᱟᱨ ᱵᱚᱱ ᱡᱤᱛᱟᱹᱣ ᱠᱟᱫᱮᱭᱟ᱾ ᱛᱚ ᱟᱵᱚ ᱱᱤᱭᱟᱹ ᱞᱟᱦᱟᱨᱮ ᱟᱭᱢᱟ ᱟᱭᱢᱟ ᱵᱷᱤᱰᱤᱭᱳ ᱨᱮ ᱱᱚᱝᱠᱟᱧ ᱢᱮᱛᱟᱜ ᱯᱮ ᱛᱟᱦᱮᱱᱟ ᱟᱨᱤᱧ ᱵᱟᱲᱟᱭ ᱦᱚᱪᱚ ᱞᱮᱫ ᱯᱮᱭᱟ ᱡᱮ ᱵᱷᱳᱴ ᱵᱚᱱ ᱮᱢᱟ ᱜᱩᱱᱟᱹᱱ ᱪᱤᱱᱛᱟᱹ ᱠᱟᱛᱮ, ᱠᱟᱨᱚᱱ ᱢᱤᱫᱴᱟᱝ ᱵᱷᱳᱴ ᱟᱵᱚᱣᱟᱜ ᱞᱟᱠᱷ ᱴᱟᱠᱟ, ᱠᱳᱴᱤ ᱴᱟᱠᱟ ᱫᱟᱢ ᱦᱩᱭ ᱫᱟᱲᱮᱭᱟᱜᱼᱟ᱾ ᱠᱟᱨᱚᱱ ᱪᱮᱫᱟᱜ ᱥᱮ ᱚᱱᱟ ᱢᱤᱫᱴᱟᱝ ᱵᱷᱳᱴ ᱛᱮ ᱢᱤᱫᱴᱟᱝ ᱨᱟᱡᱟ ᱠᱚ ᱜᱚᱴᱷᱚᱱᱚᱜᱼᱟ᱾ ᱦᱮᱸ ᱜᱟᱛᱮ ᱠᱚ, ᱢᱤᱫᱴᱟᱝ ᱵᱷᱳᱴ ᱛᱮ ᱢᱤᱫᱴᱟᱝ ᱨᱟᱡᱟᱭ ᱡᱤᱛᱟᱹᱣ ᱫᱟᱲᱮᱭᱟᱜᱼᱟ, ᱢᱤᱫᱴᱟᱝ ᱨᱟᱡᱟᱭ ᱜᱚᱴᱷᱚᱱ ᱫᱟᱲᱮᱭᱟᱜᱼᱟ᱾ ᱢᱤᱫᱴᱟᱝ ᱵᱷᱳᱴ ᱛᱮ ᱡᱤᱛᱟᱹᱣ ᱞᱮᱱᱠᱷᱟᱡ ᱜᱮ ᱵᱷᱳᱴ ᱨᱮᱱᱟᱜ ᱫᱟᱢ ᱱᱩᱱᱟᱹᱜ ᱜᱮ ᱵᱟᱹᱲᱛᱤᱭᱟ, ᱱᱩᱱᱟᱹᱜ ᱜᱮ ᱵᱟᱹᱲᱛᱤᱭᱟ, ᱥᱟᱹᱨᱤᱜᱮ ᱞᱟᱹᱭ ᱛᱮᱦᱚᱸ ᱵᱟᱹᱧ ᱵᱩᱡᱷᱟᱹᱣ ᱫᱟᱲᱮᱭᱟᱯᱮᱭᱟ᱾ ᱛᱚᱵᱮ ᱟᱵᱚ ᱱᱚᱣᱟ ᱵᱷᱳᱴ ᱨᱮᱱᱟᱜ ᱤᱥᱛᱮᱢᱟᱞ ᱡᱟᱦᱟᱸ ᱠᱟᱱᱟ, ᱤᱥᱛᱮᱢᱟᱞ ᱵᱟᱝᱵᱚᱱ ᱵᱟᱲᱟᱭᱟ᱾ ᱱᱚᱣᱟ ᱵᱷᱳᱴ ᱨᱮᱱᱟᱜ ᱤᱥᱛᱮᱢᱟᱞ ᱫᱚ ᱚᱠᱚᱭ ᱵᱟᱲᱟᱭᱟ? ᱡᱟᱦᱟᱸᱭ ᱟᱵᱚ ᱡᱷᱟᱲᱠᱷᱚᱸᱰ ᱯᱚᱱᱚᱛ ᱨᱮ ᱡᱚᱞᱦᱟ ᱥᱚᱢᱟᱡᱽ ᱨᱮᱱ ᱦᱚᱲ ᱢᱮᱱᱟᱜ ᱠᱚᱣᱟ, ᱢᱩᱥᱞᱟᱹ ᱥᱚᱢᱟᱡᱽ ᱨᱮᱱ ᱦᱚᱲ ᱢᱮᱱᱟᱜ ᱠᱚᱣᱟ, ᱩᱱᱠᱩ ᱫᱚ ᱟᱹᱰᱤ ᱵᱷᱟᱹᱞᱤ ᱢᱚᱛᱚᱱ ᱛᱮᱠᱚ ᱵᱟᱲᱟᱭᱟ ᱡᱮ ᱵᱷᱳᱴ ᱨᱮᱱᱟᱜ ᱢᱩᱞᱞᱚ ᱪᱮᱫ ᱠᱟᱱᱟ ᱟᱨ ᱚᱠᱟ ᱞᱮᱠᱟ ᱵᱷᱟᱵᱮ ᱚᱱᱟ ᱤᱥᱛᱮᱢᱟᱞ ᱦᱩᱭᱩᱜᱼᱟ, ᱟᱹᱰᱤ ᱵᱷᱟᱹᱞᱤ ᱢᱚᱛᱚ ᱛᱮᱜᱮ ᱠᱚ ᱵᱟᱲᱟᱭᱟ᱾ ᱴᱷᱤᱠ ᱜᱮᱭᱟ, ᱛᱚ ᱤᱧ ᱞᱟᱹᱭ ᱯᱮ ᱠᱟᱱᱟ ᱜᱟᱛᱮ ᱠᱚ, ᱱᱚᱝᱠᱟ ᱟᱵᱚ ᱨᱮᱞᱤ ᱨᱮᱞᱤ ᱛᱮ, ᱢᱤᱪᱷᱤᱞ ᱢᱤᱪᱷᱤᱞ ᱛᱮ, ᱟᱱᱫᱳᱞᱚᱱ ᱟᱱᱫᱳᱞᱚᱱ ᱛᱮ ᱞᱟᱸᱜᱟ ᱩᱛᱟᱹᱨᱚᱜᱼᱟ ᱵᱚᱱ᱾ ᱟᱵᱚ ᱜᱮᱵᱚᱱ ᱞᱟᱸᱜᱟ ᱞᱚᱦᱚᱢ ᱩᱛᱟᱹᱨᱚᱜᱼᱟ, ᱱᱚᱝᱠᱟ ᱦᱚᱸ ᱦᱩᱭ ᱫᱟᱲᱮᱭᱟᱜᱼᱟ᱾ ᱠᱟᱨᱚᱱ ᱪᱮᱫᱟᱜ ᱥᱮ ᱟᱵᱚ ᱯᱟᱹᱦᱤᱞ ᱨᱮᱵᱚᱱ ᱜᱟᱹᱞᱛᱤ ᱟᱠᱟᱫᱼᱟ, ᱡᱟᱦᱟᱸ ᱫᱚ ᱟᱵᱚ ᱵᱷᱳᱴ ᱮᱢᱚᱜ ᱨᱮ᱾ ᱡᱤᱛᱠᱟᱹᱨ, ᱡᱤᱛᱠᱟᱹᱨ᱾ ᱱᱤᱭᱟᱹ ᱫᱚ ᱟᱵᱚ ᱥᱟᱱᱛᱟᱲ ᱦᱚᱯᱚᱱ ᱠᱚ ᱮᱵᱷᱮᱱ ᱮᱱᱟ, ᱱᱤᱛᱚᱜ ᱫᱚ ᱛᱷᱤᱨ ᱵᱟᱠᱚ ᱛᱟᱦᱮᱱᱟ᱾ ᱡᱤᱛᱠᱟᱹᱨ᱾ ᱪᱟᱸᱫ ᱵᱷैᱨᱚᱵ ᱡᱤᱛᱠᱟᱹᱨ᱾ ᱪᱟᱸᱫ ᱵᱷैᱨᱚᱵ ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱪᱟᱸᱫ ᱵᱷैᱨᱚᱵ ᱚᱢᱚᱨ ᱨᱚᱦᱮ᱾ ᱯᱷᱩᱞᱳ ᱡᱷᱟᱱᱳ ᱚᱢᱚᱨ ᱨᱚᱦᱮ᱾ ᱯᱷᱩᱞᱳ फूले झानो अमर रहे। संथाल परगना को बचाना है तो बांग्लादेशी को घुसपैठिए को बाहर भगाना है। संथाल परगना को बचाना है तो बांग्लादेशी घुसपैठियों को मार भगाना है। संथाल को बचाना है तो बांग्लादेशी घुसपैठियों को सेंदरा करना है। बांग्लादेशी घुसपैठिया सावधान, बांग्लादेशी घुसपैठिया सावधान, बांग्लादेशी घुसपैठिया सावधान, बांग्लादेशी घुसपैठिया सावधान। ᱦᱮᱸ ᱜᱟᱛᱮ ᱠᱚ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱠᱟᱨᱚᱱ ᱪᱮᱫᱟᱜ ᱥᱮ ᱟᱵᱚ ᱱᱤᱭᱟᱹ ᱞᱟᱦᱟ ᱥᱮᱨᱢᱟ, ᱱᱤᱭᱟᱹ ᱞᱟᱦᱟ, ᱱᱤᱭᱟᱹ ᱡᱮ ᱤᱞᱮᱠᱥᱚᱱ ᱦᱩᱭ ᱞᱮᱱᱟ, ᱚᱱᱟ ᱞᱟᱦᱟ ᱵᱟᱨ ᱨᱮᱦᱚᱸ ᱟᱵᱚᱨᱮᱱ ᱦᱮᱢᱚᱱᱛ ᱥᱚᱨᱠᱟᱨ ᱜᱮ ᱨᱟᱡᱽ ᱨᱮ ᱛᱟᱦᱮᱸ ᱠᱟᱱᱟ᱾ ᱩᱱ ᱚᱠᱛᱚ ᱨᱮᱜᱮ ᱦᱮᱢᱚᱱᱛ ᱥᱚᱨᱠᱟᱨ ᱵᱟᱝ ᱮ ᱠᱟᱹᱢᱤᱭᱮᱫ ᱛᱟᱦᱮᱱ ᱛᱟᱵᱚᱱᱟ ᱟᱵᱚᱣᱟᱜ᱾ ᱟᱨ ᱟᱵᱚ ᱚᱱᱟ ᱧᱮᱞ ᱠᱟᱛᱮ ᱨᱮᱦᱚᱸ ᱩᱱᱤ ᱜᱮ ᱵᱷᱳᱴ ᱵᱚᱱ ᱮᱢᱟᱣ ᱠᱟᱫᱮᱭᱟ᱾ ᱛᱚ ᱱᱚᱣᱟ ᱨᱮᱱ ᱫᱳᱥᱤᱫᱟᱨ ᱫᱚ ᱚᱠᱚᱭ ᱠᱟᱱᱟ? ᱟᱨ ᱫᱤᱥᱚᱢ ᱫᱚ ᱚᱠᱚᱭ ᱪᱟᱞᱟᱣᱟ? ᱚᱠᱚᱭ ᱤᱞᱮᱠᱥᱚᱱ ᱨᱮ ᱡᱤᱛᱟᱹᱜᱼᱟ, ᱤᱞᱮᱠᱥᱚᱱ ᱨᱮ ᱫᱟᱲᱮᱭᱟᱜᱼᱟᱭ, ᱤᱞᱮᱠᱥᱚᱱ ᱨᱮ ᱚᱠᱚᱭ ᱨᱟᱡᱟᱭ ᱵᱮᱱᱟᱜᱼᱟ, ᱩᱱᱤ ᱜᱮ ᱫᱤᱥᱚᱢ ᱫᱚᱭ ᱪᱟᱞᱟᱣᱟ᱾ ᱛᱚ ᱩᱱᱤ ᱨᱟᱡᱟ ᱫᱚ ᱚᱠᱚᱭ ᱵᱟᱪᱷᱟᱣᱮᱭᱟ? ᱩᱱᱤ ᱨᱟᱡᱟ ᱫᱚ ᱟᱵᱚ ᱜᱮ ᱵᱟᱪᱷᱟᱣ ᱞᱟᱜᱟᱣ ᱵᱚᱱᱟ᱾ ᱛᱚ ᱟᱵᱚ ᱩᱱᱤ ᱵᱚᱱ ᱵᱟᱪᱷᱟᱣ ᱠᱟᱫᱮᱭᱟ, ᱟᱨ ᱩᱱᱤ ᱟᱭᱟᱜ ᱢᱚᱛᱚ ᱟᱡ ᱮ ᱪᱟᱞᱟᱜ ᱠᱟᱱᱟ, ᱟᱵᱚ ᱫᱚ ᱵᱟᱝ ᱮ ᱧᱮᱞᱮᱫ ᱵᱚᱱᱟ᱾ ᱮᱨ ᱢᱚᱫᱽᱫᱷᱮ ᱨᱮᱫᱚ ᱩᱱᱤᱭᱟᱜ ᱫᱚ ᱠᱳᱱᱳ ᱜᱟᱹᱞᱛᱤ ᱵᱟᱹᱱᱩᱜ ᱟᱱᱮ, ᱠᱟᱨᱚᱱ ᱪᱮᱫᱟᱜ ᱥᱟᱱᱟᱢ ᱜᱟᱹᱞᱛᱤ ᱟᱵᱚᱣᱟᱜ ᱠᱟᱱ ᱜᱮᱭᱟ᱾ ᱠᱟᱨᱚᱱ ᱪᱮᱫᱟᱜ ᱥᱮ ᱟᱵᱚ ᱫᱚ ᱫᱮᱠᱷᱮ ᱥᱩᱱᱮ ᱡᱟᱱᱮ ᱥᱩᱱᱮ ᱩᱱᱤ ᱵᱷᱳᱴ ᱵᱚᱱ ᱮᱢᱟᱣ ᱠᱟᱣᱫᱮᱭᱟ, ᱡᱚᱛᱚ ᱵᱩᱡᱷᱟᱹᱣ ᱠᱟᱛᱮ ᱵᱷᱳᱴ ᱵᱚᱱ ᱮᱢᱟᱣ ᱠᱟᱫᱮᱭᱟ᱾ ᱮᱢᱚᱱ ᱠᱤ ᱟᱵᱚ ᱱᱚᱣᱟ ᱦᱚᱸᱵᱚᱱ ᱥᱳᱥᱟᱞ ᱢᱤᱰᱤᱭᱟ ᱠᱚᱨᱮ ᱵᱚᱱ ᱢᱮᱱ ᱵᱟᱲᱟ ᱟᱠᱟᱫᱼᱟ ᱡᱮ ᱵᱟᱝᱞᱟᱫᱮᱥᱤ ᱜᱷᱩᱥᱯᱮᱴᱤᱭᱟ ᱫᱚ ᱮᱠᱟ ᱛᱮᱜᱮ ᱟᱵᱚ ᱡᱷᱟᱲᱠᱷᱚᱸᱰ ᱯᱚᱱᱚᱛ ᱨᱮᱫᱚ ᱵᱟᱹᱱᱩᱜ ᱠᱚᱣᱟ᱾ ᱱᱚᱝᱠᱟ ᱟᱭᱢᱟ ᱟᱭᱢᱟ ᱵᱷᱤᱰᱤᱭᱳ ᱨᱮ ᱧᱮᱞ ᱵᱟᱲᱟ ᱞᱮᱜᱼᱟ ᱤᱧ ᱦᱚᱸ, ᱛᱮ ᱚᱱᱟᱛᱤᱧ ᱢᱮᱱᱮᱫ ᱠᱟᱱᱟ᱾ ᱛᱚ ᱚᱱᱟᱜᱤᱧ ᱢᱮᱱᱟ ᱡᱮ ᱵᱚᱞᱮ ᱱᱚᱣᱟ ᱨᱮᱱ ᱫᱳᱥᱤᱫᱟᱨ ᱫᱚ ᱥᱚᱢᱯᱩᱨᱱᱚ ᱵᱷᱟᱵᱮ ᱟᱵᱚ ᱜᱮᱵᱚᱱ ᱫᱟᱲᱟᱜ ᱠᱟᱱᱟ, ᱟᱵᱚ ᱜᱮᱵᱚᱱ ᱧᱩᱨ ᱧᱟᱢᱚᱜ ᱠᱟᱱᱟ᱾ ᱠᱟᱨᱚᱱ ᱪᱮᱫᱟᱜ ᱥᱮ ᱟᱵᱚᱣᱟᱜ ᱥᱤᱠᱷᱱᱟᱹᱛ ᱡᱟᱦᱟᱸ ᱠᱟᱱᱟ, ᱥᱤᱠᱷᱱᱟᱹᱛ ᱟᱹᱰᱤ ᱛᱮᱫ ᱜᱮ ᱠᱚᱢᱟᱣ ᱜᱮᱛᱟ ᱵᱚᱱᱟ, ᱟᱨ ᱟᱵᱚᱣᱟᱜ ᱥᱳᱪ ᱟᱨ ᱜᱩᱱᱟᱹᱱ ᱟᱹᱰᱤ ᱛᱮᱫ ᱞᱟᱛᱟᱨ ᱜᱮᱛᱟ ᱵᱚᱱᱟ᱾ ᱟᱵᱚ ᱛᱷᱚᱲᱟ ᱜᱟᱱ ᱛᱮᱜᱮ ᱵᱚᱱ ᱮᱲᱮ ᱦᱚᱪᱚᱜᱼᱟ ᱟᱨ ᱛᱷᱚᱲᱟ ᱜᱟᱱ ᱛᱮᱜᱮ ᱵᱚᱱ ᱵᱩᱞᱟᱹᱣ ᱦᱚᱪᱚᱜᱼᱟ᱾ ᱦᱮᱸ ᱜᱟᱛᱮ ᱠᱚ, ᱟᱵᱚ ᱥᱟᱶᱛᱮ ᱱᱚᱝᱠᱟ ᱜᱮ ᱦᱩᱭᱩᱜ ᱠᱟᱱᱟ᱾ ᱡᱟᱦᱟᱸ ᱵᱷᱳᱴ ᱛᱤᱭᱳᱜᱚᱜᱼᱟ, ᱤᱞᱮᱠᱥᱚᱱ ᱛᱤᱭᱳᱜᱚᱜᱼᱟ, ᱩᱱ ᱚᱠᱛᱚ ᱨᱮᱫᱚ ᱱᱩᱱᱟᱹᱜ ᱜᱟᱱ ᱡᱩᱲᱩᱭ ᱪᱩᱯᱩᱫ ᱟᱢᱟ, ᱚᱱᱟ ᱡᱩᱲᱩ ᱛᱮᱜᱮ ᱟᱢ ᱠᱩᱥᱤᱢ ᱛᱟᱦᱮᱱᱟ᱾ ᱢᱮᱱᱠᱷᱟᱱ ᱞᱟᱹᱴᱩ ᱡᱩᱲᱩ ᱡᱟᱦᱟᱸ ᱠᱟᱱᱟ, ᱚᱱᱟ ᱞᱟᱹᱴᱩ ᱡᱩᱲᱩ ᱫᱚ ᱵᱟᱝᱜᱮ ᱮᱢᱟᱢᱟ᱾ ᱞᱟᱹᱴᱩ ᱡᱩᱲᱩ ᱫᱚ ᱮᱴᱟᱜ ᱦᱚᱲ ᱡᱟᱦᱟᱸᱭ ᱞᱟᱹᱴᱩ ᱞᱟᱹᱴᱩ ᱯᱟᱨᱴᱤ ᱨᱮᱱ ᱢᱮᱱᱟᱜ ᱠᱚᱣᱟ, ᱩᱱᱠᱩ ᱠᱚ ᱡᱚᱢ ᱡᱚᱝᱟ᱾ ᱱᱚᱝᱠᱟ ᱜᱮ ᱟᱵᱚ ᱥᱟᱶᱛᱮ ᱦᱩᱭᱩᱜ ᱠᱟᱱᱟ᱾ ᱢᱮᱱᱠᱷᱟᱱ ᱱᱚᱣᱟ ᱜᱩᱱᱟᱹᱱ ᱠᱟᱛᱮ ᱪᱮᱫ ᱞᱟᱵᱷ ᱱᱤᱛᱚᱝ? ᱠᱟᱨᱚᱱ ᱩᱱᱤ 5 ᱵᱚᱪᱷᱚᱨ ᱞᱟᱹᱜᱤᱫ ᱟᱵᱚ ᱚᱞᱨᱮᱰᱤ ᱩᱱᱤ ᱵᱚᱱ ᱵᱟᱹᱭᱴᱷᱟᱹᱣ ᱠᱟᱫᱮᱭᱟ, 5 ᱵᱚᱪᱷᱚᱨ ᱞᱟᱹᱜᱤᱫ ᱩᱱᱤ ᱵᱚᱱ ᱜᱚᱫᱤ ᱨᱮᱵᱚᱱ ᱫᱩᱲᱩᱵ ᱟᱠᱟᱫᱮᱭᱟ᱾ ᱱᱤᱛᱚᱝ ᱟᱱᱫᱳᱞᱚᱱ ᱦᱩᱞ ᱠᱟᱛᱮ ᱪᱮᱫ ᱦᱩᱭᱩᱜᱼᱟ? ᱱᱤᱛᱚᱝ ᱫᱚ ᱮᱠᱢᱟᱛᱨᱚ ᱩᱯᱟᱹᱭ ᱢᱮᱱᱟᱜᱼᱟ ᱡᱮ ᱵᱚᱞᱮ ᱞᱟᱹᱲᱦᱟᱹᱭ, ᱡᱟᱦᱟᱱᱟᱜ ᱫᱚ ᱵᱟᱝ, ᱞᱟᱹᱲᱦᱟᱹᱭ ᱡᱟᱹᱨᱩᱲ ᱠᱟᱱᱟ᱾ ᱡᱟᱦᱟᱸᱭ ᱱᱚᱝᱠᱟ ᱡᱚᱵᱚᱨᱡᱚᱥᱛᱤ ᱵᱷᱟᱵᱮ ᱟᱵᱚᱣᱟᱜ ᱚᱛ ᱦᱟᱥᱟ, ᱡᱩᱢᱤ ᱡᱟᱭᱜᱟ ᱥᱮ ᱵᱟᱝ ᱢᱟᱹᱭ ᱜᱤᱫᱽᱨᱟᱹ, ᱵᱤᱴᱤ ᱜᱤᱫᱽᱨᱟᱹ ᱥᱮ ᱵᱟᱹᱦᱩ ᱵᱤᱴᱤ ᱪᱮᱛᱟᱱ ᱨᱮ ᱱᱟᱦᱟᱪᱟᱨ ᱠᱚ ᱠᱟᱹᱢᱤᱭᱮᱫ ᱠᱟᱱᱟ ᱥᱮ ᱡᱩᱢᱤ ᱡᱟᱭᱜᱟ ᱪᱮᱛᱟᱱ ᱨᱮ ᱚᱛᱛᱟᱪᱟᱨ ᱠᱚ ᱠᱟᱹᱢᱤᱭᱮᱫ ᱠᱟᱱᱟ, ᱡᱚᱵᱚᱨᱡᱚᱥᱛᱤ ᱡᱚᱨ ᱡᱩᱞᱩᱢ ᱠᱚ ᱫᱚᱠᱷᱚᱞᱮᱫ ᱠᱟᱱᱟ, ᱱᱩᱠᱩ ᱥᱟᱶ ᱛᱮᱫᱚ ᱢᱤᱫᱴᱟᱝ ᱠᱟᱛᱷᱟ ᱜᱮᱭ ᱨᱚᱲᱟ, ᱞᱟᱹᱲᱦᱟᱹᱭ᱾ ᱦᱮᱸ ᱜᱟᱛᱮ ᱠᱚ, ᱢᱤᱫᱴᱟᱝ ᱠᱟᱛᱷᱟ ᱜᱮᱭ ᱨᱚᱲᱟ, ᱞᱟᱹᱲᱦᱟᱹᱭ᱾ ᱠᱳᱱᱳ ᱠᱟᱛᱷᱟ ᱵᱟᱝ ᱪᱟᱞᱟᱜᱼᱟ, ᱠᱳᱱᱳ ᱜᱟᱞᱢᱟᱨᱟᱣ ᱵᱟᱝ ᱪᱟᱞᱟᱜᱼᱟ᱾ ᱠᱟᱨᱚᱱ ᱩᱱᱤ ᱡᱟᱦᱟᱸᱭ ᱟᱵᱚᱨᱮᱱ ᱦᱮᱢᱚᱱᱛ ᱥᱚᱨᱠᱟᱨ ᱢᱮᱱᱟᱭᱟ, ᱟᱵᱚ ᱪᱮᱛᱟᱱ ᱨᱮ ᱵᱟᱭ ᱢᱮᱫ ᱞᱩᱛᱩᱨᱟᱜ ᱠᱟᱱᱟ, ᱠᱟᱨᱚᱱ ᱩᱱᱤ ᱜᱩᱫᱤᱭ ᱧᱟᱢ ᱪᱩᱠᱟᱹᱣ ᱠᱟᱜᱼᱟ 5ᱴᱤ ᱵᱚᱪᱷᱚᱨ ᱫᱷᱟᱹᱨᱤᱡ᱾ ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱩᱱᱤ ᱱᱤᱛᱚᱝ ᱫᱚ ᱵᱟᱭ ᱦᱤᱡᱩᱜᱼᱟ, ᱦᱤᱡᱩᱜᱼᱟᱭ ᱱᱟᱦᱟᱜ 2029 ᱵᱚᱞᱚᱜᱼᱟ ᱥᱟᱞ, 2029 ᱥᱟᱞ ᱵᱚᱞᱚᱜᱼᱟ, ᱩᱱ ᱡᱚᱠᱷᱮᱡ ᱴᱷᱤᱠᱮ ᱦᱤᱡᱩᱜᱚᱜᱼᱟ᱾ ᱱᱤᱛᱚᱝ ᱫᱚ ᱵᱟᱭ ᱦᱤᱡᱩᱜᱼᱟ, ᱠᱟᱨᱚᱱ ᱩᱱᱤ 5 ᱵᱚᱪᱷᱚᱨ ᱨᱮᱱᱟᱜ ᱜᱩᱫᱤ ᱦᱟᱢᱮᱴ ᱪᱩᱠᱟᱹᱣ ᱠᱟᱜᱼᱟ, ᱟᱨ ᱚᱱᱟ ᱜᱩᱫᱤ ᱫᱚ ᱟᱵᱚ ᱜᱮᱵᱚᱱ ᱮᱢᱟᱣ ᱠᱟᱫᱮᱭᱟ᱾ ᱛᱚ ᱞᱟᱹᱭ ᱯᱮ ᱵᱚᱭᱦᱟ ᱠᱚ, ᱚᱠᱚᱭ ᱜᱟᱹᱞᱛᱤ ᱫᱟ? ᱚᱠᱚᱭ ᱜᱟᱹᱞᱛᱤ ᱫᱟ? ᱚᱠᱚᱭ ᱜᱟᱹᱞᱛᱤ ᱟᱠᱟᱜᱼᱟ? ᱜᱟᱹᱞᱛᱤ ᱫᱟ ᱫᱚ ᱵᱟᱝᱟ, ᱚᱠᱚᱭ ᱜᱟᱹᱞᱛᱤ ᱟᱠᱟᱜᱼᱟ ᱱᱤᱭᱟᱹ ᱞᱟᱹᱭ ᱛᱟᱵᱚᱱ ᱯᱮ᱾ ᱟᱵᱚ ᱫᱚ ᱱᱚᱝᱠᱟ ᱜᱮ ᱨᱮᱞᱤ ᱨᱮᱞᱤ ᱛᱮ, ᱟᱱᱫᱳᱞᱚᱱ ᱟᱱᱫᱳᱞᱚᱱ ᱛᱮ, ᱢᱤᱪᱷᱤᱞ ᱢᱤᱪᱷᱤᱞ ᱛᱮ ᱥᱟᱱᱟᱢ ᱵᱚᱱ ᱞᱚᱦᱚᱢ ᱞᱟᱹᱴᱤᱡ ᱩᱛᱟᱹᱨᱚᱜᱼᱟ᱾ ᱱᱚᱝᱠᱟ ᱜᱮ ᱟᱵᱚ ᱥᱟᱶᱛᱮ ᱫᱚ ᱦᱩᱭᱩᱜᱚᱜᱼᱟ᱾ ᱠᱟᱨᱚᱱ ᱪᱮᱫᱟᱜ ᱥᱮ ᱟᱵᱚᱣᱟᱜ ᱥᱳᱪ ᱟᱨ ᱵᱤᱪᱟᱹᱨ ᱟᱹᱰᱤ ᱛᱮᱫ ᱜᱮ ᱠᱟᱹᱴᱤᱡ ᱜᱮ ᱛᱟᱵᱚᱱᱟ, ᱟᱹᱰᱤ ᱛᱮᱫ ᱜᱮ ᱠᱷᱟᱴᱚ ᱜᱮ ᱛᱟᱵᱚᱱᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱨᱤᱭᱮᱞ ᱟᱨ ᱱᱚᱣᱟ ᱠᱟᱱ ᱜᱮᱭᱟ ᱥᱚᱴᱷᱤᱠ᱾ ᱟᱨ ᱢᱮᱱ ᱠᱟᱛᱷᱟ ᱫᱚ ᱱᱚᱣᱟ ᱠᱟᱱᱟ ᱜᱟᱛᱮ ᱠᱚ, ᱟᱵᱚ ᱵᱷᱤᱛᱤᱨ ᱨᱮ ᱥᱤᱠᱠᱷᱟ, ᱡᱟᱦᱟᱸ ᱫᱚ ᱯᱟᱲᱦᱟᱣ, ᱚᱞᱚᱜ ᱯᱟᱲᱦᱟᱣ ᱟᱹᱰᱤ ᱛᱮᱫ ᱠᱚᱢᱟᱣ ᱜᱮ ᱛᱟᱵᱚᱱᱟ, ᱱᱚᱣᱟ ᱵᱟᱵᱚᱱ ᱪᱟᱨᱪᱟᱣᱟᱜ ᱠᱟᱱᱟ, ᱟᱵᱚ ᱥᱤᱠᱠᱷᱟ ᱵᱟᱝᱵᱚᱱ ᱞᱟᱵᱷᱮᱫ ᱠᱟᱱᱟ᱾ ᱡᱮᱢᱚᱱ ᱠᱤ ᱟᱵᱚᱨᱮᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱢᱮᱱᱟᱭ ᱛᱟᱵᱚᱱᱟ, ᱡᱮᱭᱥᱮ ᱚᱞ ᱪᱤᱠᱤ ᱞᱤᱯᱤ ᱚᱞ ᱦᱚᱴᱚ ᱠᱟᱜᱼᱟ, ᱩᱱᱤ ᱪᱮᱛᱟᱱ ᱛᱮ ᱛᱤᱱᱟᱹᱜ ᱰᱷᱮᱨ ᱥᱚᱛᱨᱩ, ᱛᱤᱱᱟᱹᱜ ᱰᱷᱮᱨ ᱵᱤᱨᱳᱫᱷᱤ, ᱟᱯᱮ ᱯᱮ ᱧᱮᱞ ᱠᱮᱫ ᱜᱮᱭᱟ᱾ ᱛᱚ ᱱᱩᱠᱩ ᱵᱤᱨᱳᱫᱷᱤ ᱵᱟᱞᱟ ᱫᱚᱠᱚ ᱚᱠᱚᱭ ᱠᱟᱱᱟ? ᱡᱚᱛᱚ ᱡᱟᱦᱟᱸᱭ ᱚᱸᱰᱮ ᱠᱚ ᱧᱮᱞᱚᱜᱚᱜ ᱠᱟᱱᱟ ᱰᱩᱯᱞᱤᱠᱮᱴ ᱥᱟᱱᱛᱟᱞ, ᱡᱟᱦᱟᱸ ᱛᱤᱱᱟᱹᱜ ᱚᱸᱰᱮ ᱠᱚ ᱧᱮᱞᱚᱜᱚᱜ ᱠᱟᱱᱟ ᱡᱚᱛᱚ ᱜᱮ ᱰᱩᱯᱞᱤᱠᱮᱴ ᱥᱟᱱᱛᱟᱞ ᱢᱮᱱᱟᱜ ᱠᱚᱣᱟ᱾ ᱦᱮᱸ ᱜᱟᱛᱮ ᱠᱚ, ᱮᱠᱫᱚᱢ ᱨᱤᱭᱮᱞ ᱠᱟᱛᱷᱟᱧ ᱢᱮᱱᱮᱫ ᱠᱟᱱᱟ ᱟᱨ ᱥᱟᱹᱨᱤ ᱠᱟᱛᱷᱟᱧ ᱢᱮᱱᱮᱫ ᱠᱟᱱᱟ᱾ ᱠᱟᱨᱚᱱ ᱪᱮᱫᱟᱜ ᱥᱮ ᱚᱞ ᱪᱤᱠᱤ ᱞᱤᱯᱤ, ᱚᱞ ᱪᱤᱠᱤ ᱥᱠᱨᱤᱯᱴ ᱡᱟᱦᱟᱸ ᱞᱟᱹᱜᱩ ᱞᱮᱱᱠᱷᱟᱡ ᱡᱷᱟᱲᱠᱷᱚᱸᱰ ᱯᱚᱱᱚᱛ ᱨᱮ, ᱛᱟᱦᱚᱞᱮ ᱠᱷᱟᱡ ᱫᱚ ᱡᱟᱦᱟᱸ ᱛᱤᱱᱟᱹᱜ ᱜᱮ ᱰᱩᱯᱞᱤᱠᱮᱴ ᱥᱟᱱᱛᱟᱞᱟᱜ ᱫᱷᱚᱨᱚᱢ ᱯᱚᱨᱤᱵᱚᱨᱛᱚᱱ ᱨᱮᱱᱟᱜ ᱮᱡᱮᱱᱰᱟ ᱢᱮᱱᱟᱜᱼᱟ, ᱚᱱᱟ ᱪᱟᱵᱟᱜ ᱛᱟᱠᱚᱣᱟ ᱟᱨ ᱟᱠᱚᱣᱟᱜ ᱞᱟᱡ ᱫᱟᱠᱟ ᱦᱚᱸ ᱪᱟᱵᱟᱜᱼᱟ᱾ ᱚᱱᱟ ᱠᱷᱟᱹᱛᱤᱨ ᱛᱮᱜᱮ ᱱᱩᱠᱩ ᱫᱚ ᱚᱞ ᱪᱤᱠᱤ ᱞᱤᱯᱤ ᱫᱚ ᱵᱟᱝ ᱠᱚ ᱞᱟᱹᱜᱩ ᱦᱚᱪᱚᱣᱟᱜ ᱠᱟᱱᱟ ᱟᱨ ᱵᱟᱝ ᱠᱚ ᱪᱟᱞᱟᱣ ᱦᱚᱪᱚᱣᱟᱜ ᱠᱟᱱᱟ, ᱵᱟᱝ ᱠᱚ ᱨᱮᱵᱮᱱᱚᱜ ᱠᱟᱱᱟ ᱪᱟᱞᱟᱣ ᱦᱚᱪᱚ ᱨᱮᱱᱟᱜ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱠᱟ ᱜᱤᱧ ᱞᱟᱹᱭ ᱵᱚᱱᱟ, ᱟᱨᱦᱚᱸ ᱱᱮᱠᱥᱴ ᱵᱚᱱ ᱧᱟᱯᱟᱢᱚᱜᱼᱟ᱾ ᱢᱟ ᱛᱟᱦᱞᱮ ᱱᱤᱭᱟᱹ ᱠᱚ ᱵᱟᱨᱮᱛᱮ ᱟᱯᱮᱭᱟᱜ ᱡᱟᱦᱟᱱᱟᱜ ᱠᱚᱢᱮᱱᱴ, ᱡᱟᱦᱟᱱᱟᱜ ᱡᱩᱫᱤ ᱚᱯᱤᱱᱤᱭᱚᱱ ᱛᱟᱦᱮᱱ ᱛᱟᱯᱮᱭᱟ, ᱤᱧ ᱚᱵᱚᱥᱥᱳᱭ ᱠᱚᱢᱮᱱᱴ ᱨᱮᱯᱮ ᱞᱟᱹᱭᱟᱹᱧᱟ ᱟᱨ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫ ᱮᱫᱟ, ᱟᱨᱦᱚᱸ ᱱᱮᱠᱥᱴ ᱵᱚᱱ ᱧᱟᱯᱟᱢᱚᱜᱼᱟ᱾ ᱢᱟ ᱛᱟᱦᱞᱮ ᱵᱷᱤᱰᱤᱭᱳᱧ ᱢᱩᱪᱟᱹᱫ ᱮᱫ ᱠᱟᱱᱟ, ᱢᱩᱪᱟᱹᱫ ᱨᱮ ᱡᱚᱦᱟᱨ᱾